ᱢᱤᱫ ᱟᱹᱫᱤᱵᱟᱹᱥᱤ ᱵᱟᱹᱦᱩ ᱠᱩᱲᱤᱭᱟᱜ ᱵᱚᱭᱟᱱ ᱛᱮ ᱛᱷᱟᱨ ᱛᱷᱟᱨᱟᱣ ᱮᱱᱟᱭ ᱵᱤᱡᱮᱰᱤ ᱥᱚᱨᱠᱟᱨ᱾ ᱦᱤᱞᱟᱹᱣ ᱩᱛᱟᱹᱨ ᱮᱱᱟ ᱳᱰᱤᱥᱟ᱾ ᱟᱡᱟᱜ ᱡᱟᱦᱟᱸ ᱵᱚᱭᱟᱱ, ᱚᱱᱟ ᱵᱚᱭᱟᱱ ᱤᱫᱤ ᱠᱟᱛᱮ ᱱᱤᱛᱚᱝ ᱳᱰᱤᱥᱟ ᱨᱮ ᱯᱩᱨᱟᱹ ᱡᱳᱨᱫᱟᱨ ᱪᱚᱨᱪᱟ ᱪᱟᱹᱞᱩ ᱟᱠᱟᱱᱟ᱾ ᱳᱰᱤᱥᱟ ᱨᱮ ᱟᱵᱚ ᱵᱚ ᱵᱟᱲᱟᱭ ᱟᱠᱟᱫ ᱜᱮᱭᱟ, ᱱᱚᱵᱤᱱ ᱯᱚᱴᱱᱟᱭᱮᱠ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱢᱮᱱᱠᱷᱟᱱ ᱢᱤᱫᱴᱟᱝ ᱥᱚᱪᱤᱵᱽ ᱡᱟᱦᱟᱸᱭ ᱫᱚ ᱢᱩᱠᱷᱭᱚᱢᱚᱱᱛᱨᱤ ᱞᱮᱠᱟᱭ ᱩᱫᱩᱜᱚᱜ ᱠᱟᱱᱟ᱾ ᱦᱚᱲ ᱠᱚᱱᱯᱷᱤᱭᱩᱡᱽ ᱨᱮᱠᱚ ᱛᱟᱦᱮᱱ ᱠᱟᱱᱟ ᱫᱚ, ᱱᱩᱭ ᱥᱚᱪᱤᱵᱽ ᱡᱟᱦᱟᱸᱭ ᱯᱟᱱᱰᱤᱭᱟᱱ ᱢᱮᱱᱟᱜ ᱟᱠᱟᱫᱮᱭᱟ, ᱡᱟᱦᱟᱸᱭ ᱯᱟᱱᱰᱩ ᱢᱮᱱᱛᱮ ᱠᱚ ᱢᱮᱛᱟᱭ ᱠᱟᱱᱟ, ᱱᱩᱭ ᱢᱩᱠᱷᱭᱚᱢᱚᱱᱛᱨᱤ ᱪᱮ ᱱᱚᱵᱤᱱ ᱯᱚᱴᱱᱟᱭᱮᱠ ᱢᱩᱠᱷᱭᱚᱢᱚᱱᱛᱨᱤ, ᱦᱚᱲ ᱠᱚᱱᱯᱷᱤᱭᱩᱡᱽ ᱨᱮᱠᱚ ᱛᱟᱦᱮᱱ ᱠᱟᱱᱟ᱾ ᱟᱨ ᱩᱱᱤ ᱯᱟᱱᱰᱩ ᱤᱫᱤ ᱠᱟᱛᱮᱫ ᱜᱮ ᱢᱤᱫ ᱟᱹᱫᱤᱵᱟᱹᱥᱤ ᱵᱟᱹᱦᱩ ᱠᱩᱲᱤ ᱟᱡᱟᱜ ᱵᱚᱭᱟᱱ ᱮᱢ ᱞᱮᱜᱼᱟᱭ, ᱢᱤᱰᱤᱭᱟ ᱪᱮᱛᱟᱱ ᱨᱮ ᱵᱟᱭᱤᱴ ᱮ ᱮᱢ ᱞᱮᱜᱼᱟ᱾ ᱢᱮᱱᱠᱷᱟᱱ ᱚᱱᱟ ᱤᱫᱤ ᱠᱟᱛᱮᱫ ᱜᱮ ᱵᱤᱡᱮᱰᱤ ᱥᱚᱨᱠᱟᱨ ᱮ ᱦᱤᱞᱟᱹᱣ ᱩᱛᱟᱹᱨ ᱮᱱᱟ ᱟᱨ ᱮ ᱛᱷᱟᱨᱛᱷᱟᱨᱟᱣ ᱩᱛᱟᱹᱨ ᱟᱠᱟᱱᱟ ᱯᱩᱨᱟᱹ᱾ ᱡᱚ ᱛᱷᱟᱨᱛᱷᱟᱨᱟᱣ ᱨᱮᱱᱟᱝ ᱡᱷᱚᱞᱚᱠ ᱯᱩᱨᱟᱹ ᱫᱤᱥᱚᱢ ᱦᱚᱲ ᱠᱚ ᱧᱮᱞ ᱧᱟᱢ ᱟᱠᱟᱫᱼᱟ᱾ ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫᱼᱟ, ᱢᱟᱲᱟᱝ ᱥᱟᱵᱥᱠᱨᱟᱭᱤᱵ ᱞᱮᱯᱮ᱾ ᱢᱚᱭᱩᱨᱵᱷᱚᱸᱡᱽ ᱦᱚᱱᱚᱛ ᱨᱤᱱ ᱠᱷᱩᱱᱴᱟ ᱵᱚᱱᱚᱛ ᱨᱤᱱ ᱵᱷᱟᱨᱚᱛᱤ ᱥᱤᱝ ᱢᱮᱱᱛᱮ ᱢᱤᱫ ᱟᱹᱫᱤᱵᱟᱹᱥᱤ ᱵᱟᱹᱦᱩ ᱠᱩᱲᱤ ᱠᱟᱱᱟᱭ᱾ ᱟᱨ ᱱᱩᱭᱮ ᱠᱟᱹᱢᱤᱭᱟ ᱵᱮᱝᱠ ᱢᱤᱛᱨᱚ ᱠᱟᱹᱢᱤ, ᱡᱟᱦᱟᱸ ᱯᱚᱫᱽ ᱢᱮᱱᱟᱜ ᱟᱠᱟᱫ᱾ ᱟᱨ ᱱᱩᱠᱩᱣᱟᱜ ᱠᱟᱹᱢᱤ ᱠᱷᱟᱥ ᱠᱚᱨᱮ ᱮᱥᱮᱡᱤ ᱜᱨᱩᱯ ᱠᱚᱠᱚ ᱞᱤᱰ ᱠᱚᱣᱟ, ᱪᱮ ᱮᱥᱮᱡᱤ ᱜᱨᱩᱯ ᱠᱚ ᱞᱳᱱ ᱚᱠᱟ ᱞᱮᱠᱟ ᱠᱚ ᱧᱟᱢᱟ, ᱚᱱᱟ ᱞᱳᱱ ᱚᱠᱟ ᱞᱮᱠᱟ ᱠᱚ ᱠᱟᱹᱢᱤᱭᱟ, ᱱᱚᱣᱟ ᱠᱚᱠᱚ ᱵᱩᱡᱷᱟᱹ ᱥᱩᱡᱷᱟᱹᱭᱟ᱾ ᱱᱩᱠᱩᱣᱟᱜ ᱜᱮ ᱪᱟᱞᱟᱣᱮᱱ ᱥᱮᱯᱴᱮᱢᱵᱚᱨ 11 ᱛᱟᱹᱨᱤᱠᱷ ᱦᱤᱞᱳᱜ ᱢᱤᱫ ᱨᱟᱞᱤ ᱛᱟᱦᱮᱸ ᱠᱟᱱᱟ᱾ ᱫᱚ ᱟᱠᱚᱣᱟᱜ ᱫᱚᱨᱢᱟ ᱰᱷᱮᱨᱚᱜ ᱢᱟ, ᱟᱠᱚ ᱠᱚ ᱨᱮᱜᱩᱞᱟᱨᱚᱜ ᱢᱟ᱾ ᱱᱤᱛᱚᱝ ᱟᱠᱚ 6000 ᱴᱟᱠᱟ ᱫᱚᱨᱢᱟ ᱛᱮᱠᱚ ᱠᱟᱹᱢᱤ ᱠᱟᱱᱟ᱾ ᱢᱮᱱᱫᱚ ᱚᱱᱟ ᱨᱟᱞᱤ ᱨᱮᱜᱮ ᱱᱩᱭ ᱢᱤᱰᱤᱭᱟ ᱨᱮ ᱟᱨ ᱵᱟᱝᱢᱟ ᱱᱚᱰᱮᱱᱟᱜ ᱢᱤᱫᱴᱟᱝ ᱳᱰᱤᱭᱟ ᱢᱤᱰᱤᱭᱟ ᱱᱤᱭᱩᱡᱽ ᱪᱮᱱᱮᱞ ᱨᱮ ᱵᱚᱭᱟᱱ ᱮ ᱮᱢ ᱞᱮᱜᱼᱟ, ᱡᱟᱦᱟᱸ ᱫᱚ ᱩᱱᱤ ᱯᱟᱱᱰᱩ ᱤᱫᱤ ᱠᱟᱛᱮᱫ, ᱡᱟᱦᱟᱸᱭ ᱥᱠᱨᱤᱱ ᱨᱮᱯᱮ ᱧᱮᱞ ᱫᱟᱲᱮᱭᱟᱭ ᱠᱟᱱᱟ᱾ ᱢᱮᱱᱠᱷᱟᱱ ᱱᱩᱭ ᱤᱫᱤ ᱠᱟᱛᱮᱫ ᱜᱮ ᱵᱚᱭᱟᱱ ᱮᱢ ᱠᱟᱛᱮᱫ ᱱᱩᱭ ᱱᱤᱛᱚᱝ ᱥᱚᱥᱯᱮᱱᱰ ᱟᱠᱟᱫᱮᱭᱟ ᱠᱚ᱾ ᱱᱩᱱᱟᱹᱝ ᱥᱚᱨᱠᱟᱨ ᱨᱮ ᱵᱚᱛᱚᱨ ᱮᱱᱟ ᱫᱚ ᱵᱟᱫᱽᱫᱷᱚ ᱮᱱᱟᱭ, ᱱᱩᱭ ᱡᱩᱫᱤ ᱪᱟᱹᱠᱨᱤ ᱨᱮ ᱛᱟᱦᱮᱱᱟ ᱪᱮ ᱱᱩᱭ ᱡᱩᱫᱤ ᱱᱚᱣᱟ ᱯᱚᱫᱽ ᱨᱮ ᱛᱟᱦᱮᱱᱟ, ᱢᱮᱱᱠᱷᱟᱱ ᱟᱞᱮ ᱟᱨᱦᱚᱸᱭ ᱦᱤᱞᱟᱹᱣ ᱞᱮᱭᱟ, ᱟᱨᱦᱚᱸᱭ ᱵᱚᱫᱱᱟᱢ ᱞᱮᱭᱟ, ᱟᱨᱦᱚᱸ ᱞᱳᱠᱚᱯᱨᱤᱭᱚᱛᱟ ᱠᱚᱢᱚᱜᱼᱟ᱾ ᱱᱚᱣᱟ ᱤᱫᱤ ᱠᱟᱛᱮ ᱱᱩᱠᱩ ᱠᱚ ᱵᱟᱫᱽᱫᱷᱚ ᱮᱱᱟ ᱫᱚ ᱱᱩᱭ ᱥᱚᱥᱯᱮᱱᱰ ᱞᱟᱹᱜᱤᱫ, ᱟᱨ 3 ᱪᱟᱸᱫᱚ ᱞᱟᱹᱜᱤᱫ ᱠᱚ ᱥᱚᱥᱯᱮᱱᱰ ᱟᱠᱟᱫᱮᱭᱟ᱾ ᱥᱚᱥᱯᱮᱱᱰ ᱠᱮᱫᱮ ᱛᱟᱭᱚᱢ ᱟᱨᱦᱚᱸ ᱱᱩᱠᱩ ᱚᱰᱩᱣᱟ ᱨᱮᱠᱚ ᱧᱩᱨ ᱮᱱᱟ, ᱟᱨᱦᱚᱸ ᱠᱚ ᱥᱚᱢᱟᱞᱳᱪᱚᱱᱟ ᱮᱱᱟ᱾ ᱱᱚᱣᱟ ᱜᱷᱚᱴᱚᱱᱟ ᱨᱮ ᱵᱤᱡᱮᱯᱤ ᱫᱚᱱ ᱠᱷᱟᱸᱡᱚ ᱮᱱᱟᱭ ᱟᱨ ᱮ ᱞᱟᱹᱞᱟᱹᱭ ᱠᱟᱱᱟ ᱫᱚ ᱳᱰᱤᱥᱟ ᱥᱚᱨᱠᱟᱨ ᱥᱚᱢᱟᱞᱳᱪᱚᱱᱟ ᱵᱟᱭ ᱥᱟᱦᱟᱣ ᱫᱟᱲᱮᱭᱟᱜ ᱠᱟᱱᱟ᱾ ᱢᱤᱫᱴᱟᱝ ᱵᱚᱭᱟᱱᱮᱜᱼᱟᱭ, ᱨᱚᱲ ᱨᱮᱱᱟᱝ ᱥᱣᱟᱫᱷᱤᱱ ᱵᱟᱹᱱᱩᱜᱼᱟ ᱳᱰᱤᱥᱟ ᱨᱮ, ᱱᱚᱣᱟᱭ ᱞᱟᱹᱭᱮᱜᱼᱟ ᱵᱤᱥᱮᱥᱚᱨ ᱴᱩᱰᱩ᱾ ᱡᱟᱦᱟᱸᱭ ᱢᱚᱱᱛᱨᱤ ᱢᱮᱱᱟᱜ ᱟᱠᱟᱫᱮᱭᱟ, ᱢᱮᱱᱫᱚ ᱵᱤᱥᱮᱥᱚᱨ ᱴᱩᱰᱩ ᱵᱟᱭ ᱵᱟᱲᱟᱭ ᱟᱠᱟᱫᱼᱟ ᱵᱤᱡᱮᱯᱤ ᱥᱚᱨᱠᱟᱨ ᱛᱤᱱᱟᱹᱜ ᱜᱟᱱ ᱯᱚᱛᱨᱚᱠᱟᱨ, ᱛᱤᱱᱟᱹᱜ ᱜᱟᱱ ᱪᱟᱹᱠᱨᱤ ᱦᱚᱲ ᱪᱮᱛᱟᱱ ᱨᱮ ᱟᱠᱨᱚᱢᱚᱬ ᱠᱟᱛᱮᱫ ᱩᱱᱠᱩ ᱡᱮᱞ ᱨᱮ ᱥᱟᱢᱵᱟᱣ ᱟᱠᱟᱫ ᱠᱚᱣᱟ᱾ ᱰᱚᱠᱴᱚᱨ ᱠᱚᱯᱤᱞ ᱠᱷᱟᱱ ᱡᱩᱫᱤ ᱯᱮ ᱵᱟᱲᱟᱭ ᱟᱠᱟᱫᱮᱭᱟ, ᱢᱮᱱᱠᱷᱟᱱ ᱩᱱᱤ ᱟᱭᱢᱟ ᱜᱟᱱ ᱨᱮᱸᱜᱮᱡ ᱚᱨᱮᱡ ᱜᱤᱫᱽᱨᱟᱹ ᱠᱚ ᱞᱟᱹᱜᱤᱫ ᱮ ᱠᱟᱹᱢᱤ ᱞᱮᱜᱼᱟ, ᱢᱮᱱᱠᱷᱟᱱ ᱩᱱᱤ ᱟᱛᱚᱝᱠᱵᱟᱫ ᱠᱮᱥ ᱨᱮ ᱡᱮᱞ ᱨᱮᱠᱚ ᱥᱟᱢᱵᱟᱣ ᱠᱮᱫᱮᱭᱟ᱾ ᱱᱤᱛᱚᱜ ᱨᱤᱥᱮᱱᱴᱞᱤ ᱦᱚᱞᱟ ᱡᱟᱦᱟᱸ ᱫᱚ ᱱᱤᱭᱩᱡᱽ ᱠᱞᱤᱠ ᱪᱮᱛᱟᱱ ᱨᱮ ᱟᱠᱨᱚᱢᱚᱬ ᱦᱩᱭ ᱟᱠᱟᱱᱟ ᱟᱨ ᱟᱠᱚᱣᱟᱜ ᱚᱯᱷᱤᱥ ᱠᱚ ᱥᱤᱞ ᱟᱠᱟᱫᱼᱟ᱾ ᱚᱯᱷᱤᱥᱟᱨ ᱥᱚᱨᱢᱟ ᱯᱮ ᱵᱟᱲᱟᱭ ᱟᱠᱟᱫᱮ ᱜᱮᱭᱟ, ᱡᱟᱦᱟᱸᱭ ᱥᱠᱨᱤᱱ ᱨᱮᱯᱮ ᱧᱮᱞᱮ ᱠᱟᱱᱟ᱾ ᱥᱟᱨᱟ ᱜᱷᱟᱹᱲᱤᱡ ᱥᱚᱨᱠᱟᱨ ᱮ ᱥᱚᱢᱟᱞᱳᱪᱚᱱᱟᱭᱟ, ᱢᱮᱱᱠᱷᱟᱱ ᱵᱤᱡᱮᱯᱤ ᱥᱚᱨᱠᱟᱨ ᱱᱩᱠᱩ ᱱᱤᱛᱚᱝ ᱵᱟᱭ ᱨᱚᱲ ᱦᱚᱪᱚ ᱟᱠᱚ ᱠᱟᱱᱟ, ᱡᱮᱞ ᱨᱮ ᱥᱟᱢᱵᱟᱣ ᱞᱟᱹᱜᱤᱫ ᱮ ᱠᱩᱨᱩᱢᱩᱴᱩᱭᱮᱫᱼᱟ᱾ ᱟᱨ ᱱᱚᱣᱟ ᱠᱷᱮᱛᱨᱚ ᱨᱮ ᱵᱤᱥᱮᱥᱚᱨ ᱴᱩᱰᱩ ᱳᱰᱤᱥᱟ ᱨᱮ ᱟᱹᱰᱤ ᱢᱟᱨᱟᱝ ᱱᱮᱛᱟ ᱪᱮ ᱟᱹᱰᱤ ᱢᱟᱨᱟᱝ ᱥᱚᱢᱟᱞᱳᱪᱚᱠ ᱢᱮᱱᱛᱮ ᱞᱟᱹᱭᱩᱜᱚᱜ ᱠᱟᱱᱟ᱾ ᱢᱮᱱᱫᱚ ᱵᱤᱥᱮᱥᱚᱨ ᱴᱩᱰᱩ ᱟᱡᱟᱜ ᱯᱟᱨᱴᱤ ᱨᱮ, ᱟᱡᱟᱜ ᱯᱟᱨᱴᱤ ᱨᱤᱱ ᱦᱚᱲ ᱪᱮᱫ ᱞᱮᱠᱟ ᱠᱚ ᱦᱚᱭᱨᱟᱱ ᱦᱚᱨᱠᱚᱛᱮᱫ ᱠᱚᱣᱟ, ᱨᱚᱲ ᱵᱟᱠᱚ ᱨᱚᱲ ᱦᱚᱪᱚ ᱟᱠᱚ ᱠᱟᱱᱟ ᱥᱟᱹᱨᱤ ᱠᱟᱛᱷᱟ, ᱱᱚᱣᱟ ᱫᱚ ᱵᱟᱭ ᱧᱮᱞ ᱧᱟᱢᱮᱜᱼᱟ᱾ ᱟᱨ ᱱᱚᱰᱮ ᱞᱟᱹᱞᱟᱹᱭ ᱠᱟᱱᱟᱭ ᱫᱚ ᱵᱤᱡᱮᱰᱤ ᱥᱚᱨᱠᱟᱨ ᱥᱚᱢᱟᱞᱳᱪᱚᱱᱟ ᱵᱟᱭ ᱥᱟᱦᱟᱣ ᱫᱟᱲᱮᱭᱟᱜ ᱠᱟᱱᱟ᱾ ᱡᱟᱦᱟᱸ 11 ᱛᱟᱹᱨᱤᱠᱷ ᱯᱨᱚᱴᱮᱥᱴ ᱦᱩᱭ ᱞᱮᱱᱟ ᱵᱷᱩᱵᱽᱱᱮᱥᱚᱨ ᱨᱮ, ᱢᱮᱱᱫᱚ ᱚᱱᱟ ᱯᱨᱚᱴᱮᱥᱴ ᱮ ᱟᱭᱳᱡᱚᱱ ᱞᱮᱜᱼᱟ CITU᱾ CITU ᱢᱮᱱᱫᱚ ᱢᱤᱫᱴᱟᱝ ᱠᱚᱢᱩᱱᱤᱥᱴ ᱥᱚᱝᱜᱚᱴᱷᱚᱱ ᱠᱟᱱᱟ᱾ ᱟᱨ ᱩᱱᱠᱩ ᱜᱮ ᱱᱚᱣᱟ ᱯᱨᱚᱴᱮᱥᱴ ᱠᱚ ᱠᱚᱨᱟᱣ ᱞᱮᱜᱼᱟ᱾ ᱱᱩᱠᱩ ᱡᱟᱦᱟᱸᱭ ᱵᱮᱝᱠ ᱢᱤᱛᱨᱚ ᱠᱚᱣᱟᱜ ᱫᱚᱨᱢᱟ ᱰᱷᱮᱨᱚᱜ ᱢᱟ, ᱨᱮᱜᱩᱞᱟᱨᱚᱜ ᱢᱟ ᱢᱮᱱᱛᱮ ᱟᱠᱚ ᱠᱚ ᱟᱱᱫᱳᱞᱚᱱ ᱞᱮᱜᱼᱟ᱾ ᱟᱨ ᱚᱸᱰᱮ ᱜᱮ ᱵᱷᱟᱨᱚᱛᱤ ᱥᱤᱝ ᱵᱚᱭᱟᱱ ᱮ ᱮᱢ ᱞᱮᱜᱼᱟ᱾ ᱢᱮᱱᱫᱚ ᱵᱤᱡᱮᱯᱤᱭᱟᱜ ᱚᱱᱟ ᱟᱱᱫᱳᱞᱚᱱ ᱨᱮ ᱪᱮᱫ ᱦᱚᱸ ᱦᱟᱛ ᱵᱟᱭ ᱛᱟᱦᱮᱸ ᱠᱟᱱᱟ, ᱪᱮ ᱚᱱᱟ ᱵᱤᱡᱮᱯᱤ ᱟᱱᱫᱳᱞᱚᱱ ᱦᱚᱸ ᱵᱟᱭ ᱟᱱᱫᱳᱞᱚᱱᱟ, ᱪᱮ ᱩᱱᱠᱩᱣᱟᱜ ᱫᱚᱨᱢᱟ ᱰᱷᱮᱨᱚᱜ ᱢᱟ ᱢᱮᱱᱛᱮ ᱦᱚᱸ ᱵᱟᱭ ᱢᱮᱱᱟ᱾ ᱢᱮᱱᱠᱷᱟᱱ ᱡᱟᱦᱟᱸ ᱛᱤᱨᱮ ᱱᱩᱭ ᱠᱚ ᱥᱚᱥᱯᱮᱱᱰ ᱮ ᱠᱟᱱᱟ ᱟᱨ ᱱᱚᱣᱟ ᱪᱚᱨᱪᱟ ᱨᱮᱱᱟᱝ ᱵᱤᱥᱚᱭ ᱵᱮᱱᱟᱜ ᱠᱟᱱᱟ, ᱢᱮᱱᱠᱷᱟᱱ ᱱᱚᱰᱮ ᱨᱟᱡᱽᱱᱤᱛᱤ ᱞᱟᱹᱜᱤᱫ ᱮ ᱫᱟᱹᱲ ᱠᱷᱟᱸᱡᱚ ᱜᱚᱫ ᱟᱠᱟᱱᱟ᱾ 11 ᱛᱟᱹᱨᱤᱠᱷ ᱵᱷᱟᱨᱚᱛᱤ ᱥᱤᱝ ᱵᱷᱩᱵᱽᱱᱮᱥᱚᱨ ᱨᱮ ᱪᱮᱫ ᱮ ᱢᱮᱱ ᱞᱮᱜᱼᱟ, ᱚᱱᱟ ᱢᱟᱲᱟᱝ ᱵᱚ ᱵᱟᱲᱟᱭ ᱞᱮᱜᱮ᱾ ᱠᱚᱯᱤᱨᱟᱭᱤᱴ ᱤᱥᱩ ᱢᱮᱱᱟᱜᱼᱟ ᱢᱮᱱᱛᱮ ᱚᱱᱟ ᱵᱷᱤᱰᱤᱭᱳ ᱵᱟᱝ ᱤᱧ ᱫᱮᱠᱷᱟᱣ ᱫᱟᱲᱮᱭᱟᱵᱚᱱ ᱠᱟᱱᱟ᱾ ᱢᱮᱱᱫᱚ ᱡᱟᱦᱟᱸᱭ ᱟᱡ ᱞᱟᱹᱭ ᱞᱮᱜᱼᱟ, ᱡᱟᱦᱟᱸ ᱟᱡ ᱵᱚᱭᱟᱱ ᱮ ᱮᱢ ᱞᱮᱜᱼᱟ, ᱚᱱᱟᱜᱤᱧ ᱟᱸᱡᱚᱢ ᱟᱵᱚᱱ ᱠᱟᱱᱟ᱾ ᱯᱨᱚᱛᱤᱥᱨᱩᱛᱤ ᱪᱮᱛᱟᱱ ᱯᱨᱚᱛᱤᱥᱨᱩᱛᱤ᱾ ᱡᱟᱦᱟᱸᱭ ᱯᱟᱱᱰᱤᱭᱟᱱ ᱯᱟᱱᱰᱩ ᱢᱤᱫᱴᱟᱝ ᱥᱚᱪᱤᱵᱽ ᱠᱟᱱᱟᱭ, ᱫᱟᱬᱟᱱ ᱠᱟᱱᱟᱭ ᱯᱩᱨᱟᱹ ᱳᱰᱤᱥᱟ ᱨᱮ, ᱩᱱᱤ ᱤᱫᱤ ᱠᱟᱛᱮ ᱞᱟᱹᱭ ᱟᱠᱟᱫᱼᱟ ᱫᱚ ᱯᱨᱚᱛᱤᱥᱨᱩᱛᱤ ᱛᱟᱭᱚᱢ ᱯᱨᱚᱛᱤᱥᱨᱩᱛᱤ ᱮᱢᱚᱜ ᱠᱟᱱᱟᱭ᱾ ᱢᱮᱱᱫᱚ ᱥᱠᱩᱴᱤ ᱡᱳᱡᱚᱱᱟ ᱠᱮᱜᱼᱟᱭ, ᱢᱮᱱᱠᱷᱟᱱ 6000 ᱴᱟᱠᱟ ᱟᱞᱮ ᱫᱚᱨᱢᱟ ᱞᱮ ᱧᱟᱢᱮᱜᱼᱟ᱾ ᱥᱠᱩᱴᱤ ᱦᱚᱸ ᱯᱷᱨᱤ ᱛᱮᱫᱚ ᱵᱟᱭ ᱮᱢᱟ ᱠᱚ ᱠᱟᱱᱟ, ᱞᱳᱱ ᱯᱮ ᱢᱮᱱᱛᱮ ᱢᱮᱛᱟ ᱠᱚ ᱠᱟᱱᱟᱭ᱾ 6000 ᱴᱟᱠᱟ ᱛᱮ ᱡᱟᱦᱟᱸ ᱟᱠᱚ ᱚᱲᱟᱜ ᱠᱚ ᱪᱟᱹᱞᱩᱭᱮᱫ ᱛᱟᱦᱮᱸᱫ, ᱢᱮᱱᱠᱷᱟᱱ ᱚᱱᱟ ᱯᱩᱭᱥᱟᱹ ᱠᱷᱚᱱ ᱜᱮ ᱞᱳᱱ ᱠᱚ ᱦᱟᱞᱟᱭᱟ ᱟᱨ ᱥᱠᱩᱴᱤ ᱨᱮ ᱯᱮᱴᱨᱳᱞ ᱠᱚ ᱫᱩᱞᱟ᱾ ᱢᱮᱱᱠᱷᱟᱱ ᱞᱚᱜᱽᱵᱷᱚᱜᱽ 3000 ᱜᱟᱱ ᱴᱟᱠᱟ ᱛᱟᱠᱚ ᱫᱚᱨᱢᱟ ᱦᱩᱭᱩᱜᱼᱟ᱾ ᱟᱨ 3000 ᱜᱟᱱ ᱫᱚ ᱚᱱᱟ ᱥᱠᱩᱴᱤ ᱨᱮᱜᱮ ᱠᱷᱚᱨᱪᱟ ᱪᱟᱵᱟᱜᱼᱟ᱾ ᱱᱚᱣᱟ ᱟᱡ ᱮ ᱥᱚᱢᱟᱞᱳᱪᱚᱱᱟ ᱞᱮᱫᱮᱭᱟ᱾ ᱢᱮᱱ ᱞᱮᱫᱟᱭ ᱫᱚ ᱱᱚᱣᱟ ᱥᱠᱩᱴᱤ ᱡᱳᱡᱚᱱᱟ ᱠᱟᱛᱮ ᱫᱚ ᱯᱷᱟᱭᱫᱟ ᱵᱟᱭ ᱦᱩᱭᱩᱜᱼᱟ᱾ ᱥᱠᱩᱴᱤ ᱡᱳᱡᱚᱱᱟ ᱨᱮᱫᱚ ᱟᱞᱮᱭᱟᱜ ᱠᱷᱚᱨᱪᱟᱱᱛᱚ ᱰᱷᱮᱨᱚᱜᱼᱟ᱾ ᱡᱟᱦᱟᱸ 6000 ᱠᱚ ᱧᱟᱢᱮᱜᱼᱟ, 6000 ᱠᱷᱚᱱ ᱦᱚᱸ 3000 ᱜᱟᱱ ᱛᱟᱠᱚ ᱵᱟᱧᱪᱟᱣᱟ᱾ ᱱᱚᱣᱟ ᱠᱟᱛᱷᱟ ᱟᱡ ᱮ ᱞᱟᱹᱭ ᱞᱮᱜᱼᱟ᱾ ᱢᱮᱱ ᱞᱮᱜᱼᱟ ᱫᱚ ᱯᱟᱱᱰᱤᱭᱟᱱ ᱡᱟᱦᱟᱸᱭ ᱯᱟᱱᱰᱩ, ᱱᱩᱭ ᱡᱟᱦᱟᱸ ᱛᱤᱱᱟᱹᱝ ᱫᱟᱬᱟ ᱫᱟᱬᱟ ᱛᱮ ᱯᱩᱭᱥᱟᱹᱭ ᱠᱷᱚᱨᱪᱟᱭᱮᱜᱼᱟ, ᱠᱚᱢ ᱥᱮ ᱠᱚᱢ ᱡᱚᱢᱟᱜ ᱨᱮᱦᱚᱸ ᱛᱚ ᱵᱮᱥ ᱮ ᱮᱢᱟᱫ ᱠᱚᱣᱟ ᱦᱤᱱᱟᱹᱝ᱾ ᱡᱟᱦᱟᱸ ᱨᱮ ᱥᱚᱵᱷᱟᱭ ᱟᱭᱳᱡᱚᱱ ᱞᱮᱜᱼᱟ, ᱥᱚᱢᱢᱤᱞᱚᱱᱤ ᱟᱭᱳᱡᱚᱱ ᱞᱮᱜᱼᱟᱭ, ᱚᱸᱰᱮ ᱡᱚᱢᱟᱜ ᱨᱮᱦᱚᱸ ᱵᱮᱥ ᱮ ᱮᱢᱟᱫ ᱠᱚᱣᱟ, ᱚᱸᱰᱮ ᱡᱚᱢᱟᱜ ᱦᱚᱸ ᱵᱮᱥᱟᱜ ᱵᱟᱭ ᱮᱢᱟᱫ ᱠᱚᱣᱟ᱾ ᱚᱱᱟ ᱥᱟᱶᱛᱮ ᱡᱟᱦᱟᱸ ᱯᱩᱭᱥᱟᱹ ᱚᱸᱰᱮ ᱠᱷᱚᱨᱪᱟ ᱠᱮᱜᱼᱟᱭ, ᱚᱱᱟ ᱢᱤᱴᱤᱝ ᱨᱮ ᱠᱚᱢ ᱥᱮ ᱠᱚᱢ 30-40 ᱞᱟᱠᱷ ᱴᱟᱠᱟ ᱚᱱᱟ ᱢᱤᱴᱤᱝ ᱨᱮ ᱠᱷᱚᱨᱪᱟ ᱟᱠᱟᱱᱟ᱾ ᱚᱱᱟ ᱯᱩᱭᱥᱟᱹ ᱜᱮ ᱡᱩᱫᱤ ᱨᱮᱸᱜᱮᱡ ᱚᱨᱮᱡ ᱴᱷᱮᱱᱮ ᱠᱟᱹᱢᱤ ᱠᱮᱭᱟ, ᱢᱮᱱᱠᱷᱟᱱ ᱢᱤᱫᱴᱟᱝ ᱧᱩᱛᱩᱢ ᱦᱩᱭ ᱠᱚᱜᱼᱟ᱾ ᱱᱚᱣᱟ ᱠᱟᱛᱷᱟ ᱟᱡ ᱮ ᱞᱟᱹᱭ ᱞᱮᱜᱼᱟ᱾ ᱟᱨ ᱥᱟᱨᱟ ᱜᱷᱟᱹᱲᱤᱡ ᱜᱮ ᱞᱟᱹᱭᱮᱜᱼᱟ, ᱢᱤᱫᱴᱟᱝ ᱠᱷᱩᱥᱤ ᱠᱷᱚᱵᱚᱨ ᱯᱮ ᱧᱟᱢᱟ, ᱠᱷᱩᱥᱤ ᱠᱷᱚᱵᱚᱨ ᱯᱮ ᱧᱟᱢᱟ᱾ ᱢᱮᱱᱠᱷᱟᱱ ᱠᱷᱩᱥᱤ ᱠᱷᱚᱵᱚᱨ ᱪᱮᱫ, ᱚᱱᱟ ᱦᱚᱸ ᱵᱟᱭ ᱞᱟᱹᱭᱮᱜᱼᱟ᱾ ᱢᱮᱱᱫᱚ ᱱᱩᱠᱩᱣᱟᱜ ᱫᱚᱨᱢᱟ ᱰᱷᱮᱨᱚᱜᱼᱟ, ᱠᱷᱩᱥᱤ ᱠᱷᱚᱵᱚᱨ ᱯᱮ ᱧᱟᱢᱟ᱾ ᱱᱚᱣᱟ ᱵᱚᱭᱟᱱ ᱵᱷᱟᱨᱛᱤ ᱥᱤᱝ ᱮ ᱮᱢ ᱞᱮᱜᱼᱟ᱾ ᱟᱨᱦᱚᱸᱭ ᱢᱮᱱ ᱞᱮᱜᱼᱟ, ᱥᱟᱨᱟ ᱜᱷᱟᱹᱲᱤᱡ ᱱᱩᱭ ᱫᱟᱬᱟ ᱫᱟᱬᱟ ᱛᱮ ᱠᱷᱟᱹᱞᱤ ᱥᱮᱨᱮᱧᱮᱜᱼᱟᱭ, ᱠᱷᱟᱹᱞᱤ ᱢᱤᱫᱴᱟᱝ ᱢᱚᱦᱚᱞᱮ ᱵᱮᱱᱟᱣᱮᱜᱼᱟ, ᱱᱚᱣᱟ ᱯᱮ ᱧᱟᱢᱟ, ᱦᱟᱱᱟ ᱯᱮ ᱧᱟᱢᱟ, ᱢᱮᱱᱠᱷᱟᱱ ᱦᱚᱲ ᱵᱷᱚᱠᱩᱣᱟᱭ ᱵᱮᱱᱟᱣᱮᱫ ᱠᱚᱣᱟ᱾ ᱱᱚᱜᱼᱚᱭ ᱱᱚᱝᱠᱟᱱ ᱵᱚᱭᱟᱱᱮ ᱮᱢ ᱞᱮᱜᱼᱟ᱾ ᱱᱚᱣᱟ ᱵᱚᱭᱟᱱᱮ ᱮᱢ ᱞᱮᱜᱼᱟ᱾ ᱟᱨᱮ ᱞᱟᱹᱭ ᱞᱮᱜᱼᱟ ᱫᱚ, ᱯᱟᱱᱰᱤᱭᱟᱱ ᱡᱟᱦᱟᱸᱭ ᱫᱟᱬᱟ ᱫᱟᱬᱟ ᱛᱮ ᱠᱷᱚᱨᱪᱚᱭᱟᱭ, ᱚᱱᱟ ᱯᱩᱭᱥᱟᱹ ᱜᱮ ᱡᱩᱫᱤ ᱠᱟᱹᱢᱤ ᱨᱮ ᱞᱟᱜᱟᱣᱟᱭ, ᱢᱮᱱᱠᱷᱟᱱ ᱦᱚᱲᱟᱜ ᱠᱟᱹᱢᱤ ᱦᱩᱭᱩᱜᱼᱟ᱾ ᱢᱮᱱᱠᱷᱟᱱ ᱚᱱᱛᱮ ᱫᱚ ᱵᱟᱭ ᱞᱟᱜᱟᱣᱮᱜᱼᱟ, ᱚᱱᱟ ᱠᱟᱹᱢᱤ ᱨᱮᱫᱚ ᱵᱟᱭ ᱞᱟᱜᱟᱣᱮᱜᱼᱟ᱾ ᱠᱷᱟᱹᱞᱤ ᱯᱨᱚᱛᱤᱥᱨᱩᱛᱤ ᱛᱟᱭᱚᱢ ᱯᱨᱚᱛᱤᱥᱨᱩᱛᱤ ᱮᱢᱟ ᱠᱚ ᱠᱟᱱᱟᱭ᱾ ᱱᱚᱝᱠᱟ ᱢᱮᱱ ᱠᱟᱛᱮᱫ ᱯᱟᱱᱰᱤᱭᱟᱱᱮ ᱥᱚᱢᱟᱞᱳᱪᱚᱱᱟ ᱞᱮᱫᱮᱭᱟ᱾ ᱤᱱᱟᱹ ᱛᱟᱭᱚᱢ ᱠᱷᱟᱱ ᱜᱮ ᱩᱱᱤ ᱠᱚ ᱥᱚᱥᱯᱮᱱᱰ ᱠᱮᱫᱮᱭᱟ 3 ᱢᱟᱥ ᱞᱟᱹᱜᱤᱫ᱾ ᱱᱚᱣᱟ ᱤᱫᱤ ᱠᱟᱛᱮᱫ ᱡᱟᱦᱟᱸ ᱥᱤᱴᱩ ᱤᱭᱩᱱᱤᱭᱚᱱ ᱢᱮᱱᱟᱜ ᱟᱠᱟᱫ, ᱱᱚᱣᱟ ᱯᱟᱥᱴᱟ ᱥᱮᱫ ᱠᱷᱚᱱ ᱟᱠᱚ ᱚᱵᱷᱤᱡᱳᱜᱽ ᱠᱚ ᱮᱢ ᱟᱠᱟᱫ, ᱡᱩᱫᱤ ᱱᱩᱭ ᱵᱟᱯᱮ ᱵᱟᱦᱮᱞᱮᱭᱟ, ᱢᱮᱱᱠᱷᱟᱱ ᱦᱤᱡᱩᱜ ᱠᱟᱱ ᱫᱤᱱ ᱨᱮ ᱱᱚᱣᱟ ᱤᱥᱩ ᱵᱮᱱᱟᱣ ᱠᱟᱛᱮᱫ ᱢᱤᱫ ᱟᱱᱫᱳᱞᱚᱱ ᱡᱳᱨᱫᱟᱨ ᱦᱩᱭᱩᱜᱼᱟ ᱢᱮᱱᱛᱮ ᱟᱠᱚ ᱪᱮᱛᱟᱵᱚᱱᱤ ᱠᱚ ᱮᱢᱟ ᱟᱠᱟᱫᱮᱭᱟ᱾ ᱢᱮᱱᱫᱚ ᱵᱷᱟᱨᱛᱤ ᱥᱤᱝ ᱟᱜ ᱱᱚᱣᱟ ᱵᱚᱭᱟᱱ ᱛᱮ ᱡᱟᱦᱟᱸᱭ ᱯᱟᱱᱰᱩ ᱜᱚᱴᱟ ᱫᱟᱬᱟ ᱫᱟᱬᱟ ᱛᱮ ᱞᱟᱠᱷ ᱞᱟᱠᱷ ᱴᱟᱠᱟᱭ ᱠᱷᱚᱨᱪᱟᱭᱟ, ᱚᱱᱟ ᱞᱟᱠᱷ ᱞᱟᱠᱷ ᱴᱟᱠᱟ ᱜᱮ ᱡᱩᱫᱤ ᱦᱚᱲᱟᱜ ᱠᱟᱹᱢᱤ ᱨᱮ ᱞᱟᱜᱟᱣᱟᱭ, ᱱᱚᱣᱟ ᱠᱟᱛᱷᱟ ᱟᱡ ᱞᱟᱹᱭ ᱠᱮᱫ ᱤᱫᱤ ᱠᱟᱛᱮᱫ ᱩᱱᱤ ᱠᱚ ᱥᱚᱥᱯᱮᱱᱰ ᱠᱮᱫᱮᱭᱟ᱾ ᱢᱮᱱᱠᱷᱟᱱ ᱱᱚᱣᱟ ᱨᱮ ᱫᱟᱹᱲ ᱠᱷᱟᱸᱡᱚᱭᱮᱱᱟ ᱱᱩᱭ ᱵᱤᱡᱮᱯᱤ, ᱡᱟᱦᱟᱸ ᱫᱚ ᱱᱚᱰᱮ ᱨᱟᱡᱽᱱᱤᱛᱤ ᱧᱮᱞ ᱧᱟᱢ ᱠᱮᱜᱼᱟᱭ᱾ ᱢᱮᱱᱫᱚ ᱟᱡ ᱛᱤᱱᱟᱹᱝ ᱦᱚᱲ ᱵᱟᱭ ᱨᱚᱲ ᱦᱚᱪᱚ ᱟᱠᱚ ᱠᱟᱱᱟ, ᱡᱟᱦᱟᱸᱭ ᱠᱚ ᱨᱚᱲᱮᱜᱼᱟ ᱡᱮᱞ ᱨᱮᱭ ᱥᱟᱢᱵᱟᱣᱮᱫ ᱠᱚᱣᱟ᱾ ᱚᱯᱷᱤᱥᱟᱨ ᱥᱚᱨᱢᱟ, ᱩᱱᱤ ᱱᱤᱛᱚᱝ ᱡᱮᱞ ᱨᱮ ᱥᱟᱢᱵᱟᱣ ᱪᱮᱛᱟᱱ ᱨᱮ ᱢᱮᱱᱟᱜ ᱟᱠᱟᱫ ᱠᱚᱣᱟ᱾ ᱱᱤᱭᱩᱡᱽ ᱠᱞᱤᱠ ᱠᱚ ᱵᱚᱱᱫ ᱠᱮᱜᱼᱟ, ᱱᱤᱭᱩᱡᱽ ᱠᱞᱤᱠ ᱨᱤᱱ ᱡᱟᱦᱟᱸᱭ ᱢᱟᱹᱞᱤᱠ ᱩᱱᱤ ᱡᱮᱞ ᱨᱮᱠᱚ ᱥᱟᱢᱵᱟᱣ ᱠᱮᱫᱮᱭᱟ᱾ ᱰᱚᱠᱴᱚᱨ ᱠᱚᱯᱤᱞ ᱠᱷᱟᱱ, ᱥᱤᱫᱷᱤ ᱠᱟᱯᱚᱱ, ᱛᱤᱱᱟᱹᱝ ᱱᱚᱝᱠᱟ ᱟᱹᱰᱤᱜᱟᱱ ᱟᱭᱢᱟ ᱦᱚᱲ ᱢᱮᱱᱟᱜ ᱠᱚᱣᱟ᱾ ᱡᱷᱟᱲᱠᱷᱚᱸᱰ ᱨᱤᱱ ᱥᱴᱮᱱ ᱥᱣᱟᱢᱤ, ᱱᱩᱠᱩ ᱡᱮᱞ ᱨᱮᱠᱚ ᱜᱚᱡ ᱩᱛᱟᱹᱨ ᱮᱱᱟ᱾ ᱡᱟᱦᱟᱸ ᱢᱚᱪᱟ ᱠᱚ ᱠᱷᱩᱞᱟᱹᱣ ᱞᱮᱜᱼᱟ ᱥᱚᱨᱠᱟᱨ ᱵᱤᱨᱳᱫᱷ ᱨᱮ, ᱱᱚᱣᱟ ᱤᱫᱤ ᱠᱟᱛᱮ ᱩᱱᱠᱩ ᱡᱮᱞ ᱵᱷᱤᱛᱤᱨ ᱨᱮ ᱡᱤᱣᱤ ᱛᱟᱠᱚ ᱥᱮᱱ ᱮᱱᱟ᱾ ᱡᱤᱣᱤ ᱥᱮᱱ ᱮᱱ ᱛᱟᱭᱚᱢ ᱥᱴᱮᱱ ᱥᱣᱟᱢᱤ ᱠᱞᱤᱱ ᱪᱤᱴ ᱠᱚ ᱮᱢᱟᱫᱮᱭᱟ᱾ ᱢᱮᱱᱫᱚ ᱱᱚᱣᱟ ᱵᱤᱥᱮᱥᱚᱨ ᱴᱩᱰᱩ ᱵᱟᱭ ᱧᱮᱞ ᱧᱟᱢᱮᱜᱼᱟ ᱫᱚ ᱤᱧᱤᱡ ᱯᱟᱨᱴᱤ ᱨᱤᱱ ᱦᱚᱲ, ᱤᱧᱤᱡ ᱠᱮᱱᱫᱨᱚ ᱥᱚᱨᱠᱟᱨ ᱦᱚᱲ, ᱤᱧ ᱡᱟᱦᱟᱸ ᱢᱚᱱᱛᱨᱤ ᱢᱚᱱᱰᱚᱞ ᱨᱮᱧ ᱛᱟᱦᱮᱸ ᱠᱟᱱᱟ, ᱚᱱᱟ ᱢᱚᱱᱛᱨᱤ ᱢᱚᱱᱰᱚᱞ ᱨᱤᱱ ᱱᱮᱛᱟ ᱠᱚ ᱡᱟᱦᱟᱸᱭ ᱢᱚᱪᱟ ᱠᱚ ᱠᱷᱩᱞᱟᱹᱭᱟ, ᱩᱱᱠᱩ ᱠᱚ ᱫᱚᱢᱚᱱᱮᱫ ᱠᱚᱣᱟ᱾ ᱱᱚᱣᱟ ᱫᱚ ᱵᱤᱥᱮᱥᱚᱨ ᱴᱩᱰᱩ ᱵᱟᱭ ᱵᱟᱲᱟᱭ ᱠᱟᱱᱟ᱾ ᱟᱨ ᱱᱚᱰᱮ ᱦᱮᱡ ᱮᱱᱟᱭ ᱨᱟᱡᱽᱱᱤᱛᱤ ᱞᱟᱹᱜᱤᱫ ᱱᱩᱭ ᱡᱟᱦᱟᱸ ᱵᱷᱟᱨᱛᱤ ᱥᱤᱝᱟᱜ ᱤᱥᱩ ᱪᱮᱛᱟᱱ ᱨᱮ, ᱪᱮ ᱵᱷᱟᱨᱛᱤ ᱥᱤᱝᱟᱜ ᱵᱚᱭᱟᱱ ᱪᱮᱛᱟᱱ ᱨᱮ᱾ ᱵᱷᱟᱨᱛᱤ ᱥᱤᱝ ᱪᱮᱛᱟᱱ ᱨᱮ ᱠᱟᱨᱡᱟᱱᱩᱥᱴᱷᱟᱱ ᱤᱫᱤ ᱠᱟᱛᱮ ᱵᱤᱡᱮᱰᱤ ᱟᱹᱰᱤ ᱢᱟᱨᱟᱝ ᱵᱷᱩᱞ ᱮ ᱠᱟᱹᱢᱤ ᱟᱠᱟᱫᱼᱟ᱾ ᱯᱩᱨᱟᱹ ᱢᱚᱭᱩᱨᱵᱷᱚᱸᱡᱽ ᱵᱟᱥᱤ ᱱᱤᱛᱚᱝ ᱵᱷᱟᱨᱛᱤ ᱥᱤᱝ ᱥᱟᱞᱟᱜ ᱠᱚ ᱛᱤᱸᱜᱩ ᱟᱠᱟᱱᱟ᱾ ᱱᱚᱝᱠᱟ ᱵᱩᱡᱷᱟᱹᱜ ᱠᱟᱱᱟ ᱦᱤᱡᱩᱜ ᱠᱟᱱ ᱤᱞᱮᱠᱥᱚᱱ ᱨᱮ ᱵᱤᱡᱮᱰᱤ ᱢᱚᱭᱩᱨᱵᱷᱚᱸᱡᱽ ᱠᱷᱚᱱᱮ ᱢᱩᱪᱟᱹᱫᱚᱜᱼᱟ᱾ ᱱᱚᱝᱠᱟᱱ ᱥᱛᱷᱤᱛᱤ ᱵᱤᱡᱮᱰᱤᱭᱟᱜ ᱵᱮᱱᱟᱣ ᱟᱠᱟᱱᱟ᱾ ᱢᱮᱱᱫᱚ ᱦᱚᱲ ᱠᱚ ᱵᱩᱡᱷᱟᱹᱣ ᱧᱟᱢ ᱠᱮᱫᱮᱭᱟ, ᱱᱩᱭ ᱵᱤᱡᱮᱰᱤ ᱥᱚᱨᱠᱟᱨ ᱡᱟᱦᱟᱸᱭ ᱵᱤᱡᱮᱯᱤ ᱥᱟᱞᱟᱜ ᱚᱜᱷᱳᱥᱤᱛ ᱢᱮᱱ ᱦᱚᱴᱚ ᱟᱠᱟᱫᱼᱟᱭ, ᱱᱩᱭ ᱵᱤᱡᱮᱰᱤ ᱥᱚᱨᱠᱟᱨ ᱟᱹᱫᱤᱵᱟᱹᱥᱤ ᱠᱚ ᱯᱨᱚᱛᱤ ᱛᱤᱱᱟᱹᱝ ᱫᱚᱨᱚᱫ ᱢᱮᱱᱟᱜᱼᱟ ᱟᱨ ᱛᱤᱱᱟᱹᱝ ᱮ ᱠᱟᱹᱢᱤ ᱠᱟᱱᱟ, ᱱᱚᱰᱮ ᱠᱷᱚᱱ ᱦᱚᱲ ᱠᱚ ᱵᱩᱡᱷᱟᱹᱣ ᱧᱟᱢ ᱠᱮᱫᱮᱭᱟ᱾ ᱡᱟᱦᱟᱸᱭ ᱢᱚᱪᱟᱭ ᱠᱷᱩᱞᱟᱹᱣ ᱠᱮᱜᱼᱟ, ᱩᱱᱤ ᱥᱚᱥᱯᱮᱱᱰ ᱠᱮᱫᱮᱭᱟᱭ ᱟᱨ ᱵᱟᱝᱢᱟ ᱟᱡ ᱪᱮᱛᱟᱱ ᱨᱮ ᱵᱤᱵᱷᱤᱱᱱᱚ ᱯᱨᱚᱠᱟᱨ ᱟᱨᱳᱯ ᱮ ᱞᱟᱜᱟᱣ ᱠᱮᱜᱼᱟ᱾ ᱱᱚᱣᱟ ᱜᱷᱚᱴᱚᱱᱟ ᱛᱟᱭᱚᱢ ᱵᱤᱡᱮᱰᱤ ᱢᱚᱭᱩᱨᱵᱷᱚᱸᱡᱽ ᱠᱷᱚᱱᱟᱜ ᱢᱩᱪᱟᱹᱫᱚᱜ ᱞᱮᱠᱟ ᱯᱩᱨᱟᱹ ᱵᱩᱡᱷᱟᱹᱜ ᱠᱟᱱᱟ᱾ ᱱᱚᱣᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾